ᱥᱟᱱᱟᱢ ᱠᱚᱜᱮ ᱡᱚᱦᱟᱨ᱾ ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱫᱚ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱥᱮᱨᱮᱧ ᱵᱷᱤᱰᱤᱭᱳ ᱫᱚ ᱱᱟᱦᱟᱜ ᱵᱟᱝᱟ ᱛᱟᱵᱚ, ᱱᱮᱣᱛᱟ ᱜᱤᱨᱟᱹ ᱵᱷᱤᱰᱤᱭᱳ ᱱᱟᱦᱟᱜ ᱤᱧ ᱟᱯᱮ ᱠᱚᱴᱷᱮᱱᱤᱧ ᱪᱟᱞᱮᱜᱼᱟ ᱱᱟᱦᱟᱜ᱾ ᱡᱮᱦᱮᱛᱩ ᱡᱟᱱᱟᱢ ᱚᱲᱟᱜ ᱨᱮᱭᱟᱜ ᱥᱯᱳᱨᱴᱥ ᱦᱩᱭᱩᱜ ᱠᱟᱱᱟ, ᱡᱚᱛᱚ ᱦᱚᱲ ᱜᱮᱵᱚ ᱢᱩᱡ ᱵᱷᱩᱠᱩ ᱞᱮᱠᱟ ᱨᱮᱞᱟ ᱠᱟᱛᱮ ᱵᱚ ᱦᱤᱡᱩᱜ ᱢᱟ᱾ ᱤᱧᱟᱹᱜ ᱡᱟᱱᱟᱢ ᱚᱲᱟᱜ ᱫᱚ ᱪᱷᱟᱴᱟᱬᱚ ᱟᱨ ᱯᱳᱥᱴ ᱫᱚ ᱵᱟᱹᱛᱤᱵᱮᱰᱟ ᱟᱨ ᱵᱷᱚᱸᱡᱽ ᱫᱤᱥᱚᱢ ᱜᱮ ᱱᱟᱦᱟᱜ᱾ ᱟᱨ ᱵᱷᱟᱭᱟ ᱫᱚ ᱵᱤᱥᱩᱭ ᱯᱷᱮᱵᱽᱨᱩᱣᱟᱨᱤ 10 ᱦᱤᱞᱳᱜ ᱱᱟᱦᱟᱜ ᱦᱩᱭᱩᱜᱼᱟ, ᱥᱩᱱᱵᱟᱨ ᱦᱤᱞᱳᱜ ᱛᱟᱵᱚ ᱱᱟᱦᱟᱜ ᱥᱯᱳᱨᱴᱥ᱾ ᱟᱨ ᱡᱟᱦᱟᱸ ᱛᱤᱱᱟᱹᱜ ᱠᱷᱮᱲᱚ ᱠᱚ ᱢᱮᱱᱟᱜᱼᱟ ᱟᱨ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱵᱟᱝ ᱨᱩ ᱩᱨᱚᱝ ᱠᱚ, ᱚᱱᱟ ᱠᱚᱦᱚᱸ ᱵᱚ ᱚᱱᱟ ᱴᱟᱺᱰᱤ ᱨᱮᱵᱚ ᱟᱸᱡᱚᱢ ᱫᱟᱲᱮᱭᱟᱜᱼᱟ᱾ ᱟᱨ ᱦᱚᱲ ᱥᱟᱞᱟᱜ ᱦᱚᱸᱵᱚ ᱧᱮᱯᱮᱞ ᱫᱟᱲᱮᱭᱟᱜᱼᱟ᱾ ᱱᱟᱣᱟ ᱱᱟᱣᱟ ᱦᱚᱲ ᱠᱚ ᱦᱤᱡᱩᱜᱼᱟ, ᱥᱟᱺᱜᱤᱧ ᱥᱟᱺᱜᱤᱧ ᱦᱚᱲ ᱠᱚ ᱥᱟᱞᱟᱜ ᱵᱚ ᱧᱮᱯᱮᱞ ᱫᱟᱲᱮᱭᱟᱜᱼᱟ᱾ ᱚᱱᱟ ᱠᱷᱟᱹᱛᱤᱨ ᱜᱮ ᱥᱯᱳᱨᱴᱥ ᱠᱚᱫᱚ ᱠᱚᱨᱟᱜ ᱠᱟᱱ ᱜᱮᱭᱟ᱾ ᱟᱨ ᱢᱟᱜᱽ ᱢᱟᱥ ᱯᱮᱲᱟ ᱠᱚᱦᱚᱸ ᱯᱟᱞᱮᱫ ᱠᱚ ᱦᱤᱡᱩᱜ ᱜᱮᱭᱟ᱾ ᱚᱱᱟ ᱠᱷᱟᱹᱛᱤᱨ ᱥᱮᱫᱟᱭ ᱠᱚᱨᱮ ᱠᱷᱚᱱ ᱢᱟ ᱵᱟᱝᱟ, ᱛᱤᱱᱟᱹᱜ ᱫᱤᱱ ᱠᱷᱚᱱ ᱱᱟᱦᱟᱜ ᱱᱚᱣᱟ ᱥᱯᱳᱨᱴᱥ ᱫᱚᱠᱚ ᱠᱚᱨᱟᱣᱮᱫᱼᱟ ᱛᱟᱵᱚ᱾ ᱟᱨ ᱫᱤᱱ ᱵᱮᱲᱟ ᱢᱟ ᱱᱟᱦᱟᱜ ᱥᱯᱳᱨᱴᱥ ᱠᱚᱵᱚ ᱧᱮᱞᱟ, ᱟᱨ ᱥᱤᱸᱜᱟᱹᱲ ᱵᱮᱲᱟ ᱫᱚ ᱱᱟᱦᱟᱜ ᱡᱟᱛᱨᱟ ᱠᱚ ᱫᱚᱦᱚ ᱟᱠᱟᱫᱼᱟ, ᱞᱚᱝ ᱡᱟᱛᱨᱟ, ᱡᱟᱦᱟᱸ ᱱᱟᱦᱟᱜ ᱢᱟᱨᱟᱝ ᱵᱩᱨᱩ ᱚᱯᱮᱨᱟ ᱱᱟᱦᱟᱜ ᱠᱚ ᱟᱹᱜᱩᱭᱮᱫᱼᱟ ᱛᱟᱵᱚ᱾ ᱚᱱᱟ ᱠᱷᱟᱹᱛᱤᱨ ᱢᱤᱫ ᱫᱷᱟᱣ ᱢᱤᱫ ᱫᱷᱟᱣ ᱫᱚ ᱵᱚᱨᱥᱚ ᱨᱮ ᱢᱤᱫ ᱫᱷᱟᱣ ᱜᱟᱱ ᱫᱚ ᱞᱚᱝ ᱡᱟᱛᱨᱟ ᱦᱚᱸ ᱧᱮᱞ ᱫᱚᱨᱠᱟᱨ ᱜᱮ, ᱮᱱᱠᱷᱟᱱ ᱵᱮᱥ ᱫᱷᱟᱨᱟ ᱵᱩᱡᱷᱟᱹᱜᱼᱟ᱾ ᱟᱨ ᱱᱮᱛᱟᱨ ᱢᱟ ᱩᱱᱟᱹᱜ ᱵᱟᱠᱚ ᱟᱹᱜᱩᱭᱮᱫᱼᱟ, ᱟᱨ ᱥᱚᱨᱴ ᱡᱟᱛᱨᱟ ᱠᱚᱦᱚᱸ ᱱᱮᱛᱟᱨ ᱢᱟ ᱢᱟᱞᱚᱴ ᱤᱫᱤᱭᱮᱱᱟ ᱛᱟᱵᱚ᱾ ᱟᱨ ᱟᱞᱮ ᱦᱩᱰᱤᱧ ᱡᱚᱦᱚᱜ ᱠᱚᱜᱮ ᱥᱚᱨᱴ ᱡᱟᱛᱨᱟ, ᱢᱟᱱᱮ ᱡᱟᱦᱟᱸ ᱰᱟᱨᱢᱟ ᱱᱟᱦᱟᱜ ᱠᱚ ᱢᱮᱱᱟ, ᱚᱱᱟ ᱠᱚ ᱛᱟᱦᱮᱸ ᱠᱟᱱᱟ᱾ ᱟᱨ ᱱᱮᱛᱟᱨ ᱫᱚ ᱚᱱᱠᱟ ᱵᱟᱭ ᱧᱮᱞᱚᱜ ᱠᱟᱱᱟ᱾ ᱱᱚᱣᱟ ᱟᱥᱮ ᱯᱟᱥᱮ ᱨᱮ ᱵᱟᱹᱧ ᱦᱩᱭᱮᱱᱟ, ᱩᱱᱟᱹᱜ ᱫᱤᱱ ᱠᱷᱚᱱ ᱵᱚᱱᱫ ᱟᱠᱟᱱ ᱜᱮᱭᱟ᱾ ᱟᱨ ᱞᱚᱝ ᱡᱟᱛᱨᱟ ᱫᱚ ᱤᱱᱠᱟᱹ ᱦᱟᱲᱟᱜ ᱦᱩᱲᱩᱜ ᱦᱩᱭᱩᱜ ᱠᱟᱱᱟ ᱟᱵᱚ ᱱᱚᱣᱟ ᱥᱩᱨ ᱠᱚᱨᱮ᱾ ᱟᱫᱚ ᱡᱮᱦᱮᱛᱩ ᱵᱟᱭ ᱦᱩᱭᱩᱜ ᱠᱟᱱᱟ, ᱥᱚᱨᱴ ᱡᱟᱛᱨᱟ ᱦᱚᱸ ᱵᱟᱝ, ᱮᱱᱠᱷᱟᱱ ᱯᱟᱞᱮ ᱠᱚ ᱴᱷᱟᱹᱣᱠᱟᱹ ᱟᱠᱟᱫ ᱫᱟᱫᱟ ᱛᱟᱠᱚ ᱞᱚᱝ ᱡᱟᱛᱨᱟ ᱜᱮᱵᱚ ᱟᱹᱜᱩᱭᱟ᱾ ᱚᱱᱟᱛᱮ ᱱᱟᱦᱟᱜ ᱱᱮᱥ ᱫᱚᱠᱚ ᱟᱹᱜᱩᱭᱮᱫᱼᱟ᱾ ᱟᱹᱰᱤ ᱥᱮᱫᱟᱭ ᱫᱷᱟᱨᱟ ᱨᱮ ᱠᱚ ᱟᱹᱜᱩ ᱞᱮᱫ ᱛᱟᱦᱮᱱ, ᱟᱨ ᱱᱮᱛᱟᱨ ᱱᱮ ᱱᱤᱭᱟᱹ ᱡᱮᱠᱷᱟ ᱱᱟᱦᱟᱜ ᱠᱚ ᱟᱹᱜᱩᱭᱮᱫᱼᱟ᱾ ᱟᱨ ᱦᱳᱭ, ᱡᱟᱛᱨᱟ ᱧᱮᱞ ᱢᱟ ᱨᱟᱹᱥᱠᱟᱹ ᱜᱮ ᱵᱩᱡᱷᱟᱹᱜᱼᱟ, ᱡᱚᱛᱚ ᱦᱚᱲ ᱜᱮ ᱦᱤᱡᱩᱜ ᱢᱟ᱾ ᱟᱨ ᱵᱤᱴᱤ ᱠᱚ, ᱵᱟᱹᱵᱩ ᱠᱚ, ᱫᱟᱫᱟ ᱠᱚ, ᱦᱤᱞᱤ ᱠᱚ, ᱵᱟᱝ ᱟᱭᱳ ᱵᱟᱵᱟ ᱠᱚ, ᱡᱚᱛᱚ ᱦᱚᱲ ᱜᱮ, ᱥᱟᱱᱟᱢ ᱦᱚᱲ ᱜᱮ ᱦᱤᱡᱩᱜ ᱯᱮ᱾ ᱟᱨ ᱫᱚᱥᱟᱨ ᱦᱤᱞᱳᱜ ᱫᱚ ᱱᱟᱦᱟᱜ ᱡᱟᱦᱟᱸ 11 ᱛᱟᱹᱨᱤᱠᱷ ᱱᱟᱦᱟᱜ ᱛᱟᱵᱚ, ᱨᱚᱵᱤᱵᱟᱨ ᱦᱤᱞᱳᱜ, ᱤᱱ ᱦᱤᱞᱳᱜ ᱫᱚ ᱱᱟᱦᱟᱜ ᱰᱷᱟᱹᱵᱩᱞ ᱮᱱᱮᱡ ᱦᱩᱭᱩᱜᱼᱟ᱾ ᱟᱵᱚᱣᱟᱜ ᱮᱱᱮᱡ ᱥᱮᱨᱮᱧ ᱨᱩ ᱚᱨᱚᱝ ᱛᱮ ᱜᱚᱰᱟᱭ ᱟᱸᱫᱳᱲᱚᱜᱼᱟ᱾ ᱟᱨ ᱟᱵᱚ ᱦᱚᱸ ᱨᱟᱹᱥᱠᱟᱹ ᱵᱚ ᱵᱩᱡᱷᱟᱹᱣᱟ, ᱡᱚᱛᱚ ᱦᱚᱲ ᱛᱮᱜᱮ ᱧᱮᱞ ᱠᱚᱣᱟ ᱵᱚ, ᱮᱱᱮᱡ ᱟᱵᱚ, ᱱᱟᱯᱟᱭ ᱠᱩᱥᱤ ᱜᱮ ᱵᱩᱡᱷᱟᱹᱜᱼᱟ᱾ ᱛᱤᱱᱟᱹᱜ ᱫᱩᱠ ᱨᱮᱵᱚ ᱛᱟᱦᱮᱱᱟ, ᱡᱟᱦᱟᱸᱭ ᱵᱚ ᱫᱩᱠᱩᱜ ᱠᱟᱱᱟ, ᱫᱩᱠ ᱨᱮᱜᱮ ᱵᱚ ᱛᱟᱦᱮᱱ ᱠᱟᱱᱟ, ᱟᱨ ᱚᱠᱚᱭ ᱨᱟᱹᱥᱠᱟᱹᱜ ᱠᱟᱱᱟ, ᱨᱟᱹᱥᱠᱟᱹ ᱨᱮᱜᱮ ᱛᱟᱦᱮᱱ ᱠᱟᱱᱟᱭ᱾ ᱮᱱᱠᱷᱟᱱ ᱚᱱᱟ ᱠᱷᱟᱹᱛᱤᱨ ᱜᱮ ᱯᱟᱞᱮᱱ ᱫᱩᱠ ᱦᱚᱲ ᱦᱚᱸ ᱟᱨ ᱠᱩᱥᱤ ᱦᱚᱲ ᱦᱚᱸ ᱡᱚᱛᱚ ᱦᱚᱲ ᱵᱚ ᱪᱟᱞᱟᱜᱼᱟ ᱮᱱ ᱦᱤᱞᱳᱜ ᱫᱚ᱾ ᱟᱨ ᱚᱱᱠᱟ ᱚᱱᱟ ᱮᱱᱮᱡ ᱥᱮᱨᱮᱧ ᱧᱮᱞ ᱠᱚᱛᱮ ᱨᱮᱦᱚᱸ ᱢᱚᱱᱮ ᱡᱤᱣᱤ ᱠᱚ ᱠᱩᱥᱤ ᱵᱩᱡᱷᱟᱹᱜ ᱢᱟ ᱢᱤᱫ ᱰᱚᱸᱰᱮᱠ ᱨᱮᱦᱚᱸ᱾ ᱚᱱᱟ ᱠᱷᱟᱹᱛᱤᱨ ᱱᱚᱣᱟ ᱯᱨᱳᱜᱨᱟᱢ ᱠᱚᱫᱚ ᱯᱟᱞᱮ ᱦᱩᱭᱩᱜ ᱠᱟᱱ ᱜᱮᱭᱟ ᱟᱨ ᱥᱮᱴᱮᱨᱚᱜ ᱢᱟ ᱱᱟᱦᱟᱜ ᱛᱟᱵᱚ᱾ ᱟᱨ ᱤᱱᱟᱹᱜᱤᱧ ᱢᱮᱱᱟ᱾ ᱟᱨ ᱚᱱᱮ ᱚᱱᱠᱟ ᱠᱟᱛᱷᱟ ᱠᱚ ᱢᱟᱱᱟ᱾ ᱦᱳᱭ ᱛᱚᱵᱮ, ᱵᱷᱤᱰᱤᱭᱳ ᱡᱩᱫᱤ ᱵᱚ ᱠᱩᱥᱤᱭᱟᱜ ᱠᱷᱟᱱ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱚᱫᱚ ᱟᱞᱚ ᱵᱚ ᱦᱤᱲᱤᱧ ᱢᱟ ᱟᱨ ᱠᱚᱢᱮᱱᱴ ᱠᱚᱦᱚᱸ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾